ᱢᱤᱫᱴᱟᱝ ᱟᱛᱳ ᱨᱮ ᱢᱤᱫᱴᱤᱡ ᱠᱩᱧ ᱛᱟᱦᱮᱸ ᱠᱟᱱᱟ᱾ ᱟᱛᱳ ᱨᱮᱱ ᱡᱷᱚᱛᱚ ᱦᱚᱲ ᱚᱱᱟ ᱠᱩᱧ ᱠᱷᱚᱱ ᱫᱟᱜ ᱠᱚ ᱤᱫᱤᱭᱮᱫ ᱛᱟᱦᱮᱸᱫ᱾ ᱚᱱᱟ ᱠᱩᱧ ᱨᱮᱱᱟᱜ ᱫᱟᱜ ᱛᱤᱥ ᱦᱚᱸ ᱵᱟᱝ ᱟᱸᱡᱮᱫᱚᱜᱼᱟ᱾ ᱡᱷᱚᱛᱚᱱᱟᱜ ᱴᱷᱤᱠ ᱴᱷᱟᱠ ᱜᱮ ᱛᱟᱦᱮᱸ ᱠᱟᱱᱟ᱾ ᱴᱟᱴᱠᱟ ᱜᱮ ᱢᱤᱫ ᱫᱤᱱ, ᱛᱤᱱᱨᱮ ᱟᱛᱳ ᱨᱮᱱ ᱠᱩᱲᱤ ᱦᱚᱯᱚᱱ ᱠᱩᱧ ᱠᱷᱚᱱ ᱫᱟᱜ ᱠᱚ ᱞᱩᱭᱮᱫ ᱛᱟᱦᱮᱸᱫ, ᱴᱟᱴᱠᱟ ᱜᱮ ᱠᱩᱧ ᱵᱷᱤᱛᱤᱨ ᱨᱮ ᱵᱟᱞᱴᱤᱱ ᱟᱴᱠᱟᱣ ᱫᱚᱦᱚᱭᱮᱱᱟ᱾ ᱡᱟᱦᱟᱸ ᱛᱤᱱᱟᱹᱜ ᱜᱚᱦᱚᱲ ᱠᱟᱛᱮ ᱨᱮᱦᱚᱸ ᱵᱟᱞᱴᱤᱱ ᱵᱟᱝ ᱨᱟᱠᱟᱵ ᱞᱮᱱᱟ᱾ ᱡᱤᱢᱛᱤ ᱡᱟᱦᱟᱸᱭ ᱠᱩᱧ ᱵᱷᱤᱛᱤᱨ ᱠᱷᱚᱱᱮ ᱜᱚᱦᱚᱲ ᱫᱚᱦᱚ ᱟᱠᱟᱫᱼᱟᱭ᱾ ᱡᱷᱚᱛᱚ ᱦᱚᱲ ᱠᱩᱲᱤ ᱦᱚᱯᱚᱱ ᱢᱮᱥᱟ ᱠᱟᱛᱮ ᱠᱚ ᱜᱚᱦᱚᱲ ᱠᱮᱜᱼᱟ, ᱢᱮᱱᱠᱷᱟᱱ ᱵᱟᱞᱴᱤ ᱦᱤᱞᱟᱹᱣ ᱦᱚᱸ ᱵᱟᱠᱚ ᱦᱤᱞᱟᱹᱣ ᱫᱟᱲᱮᱭᱟᱜᱼᱟ᱾ ᱡᱷᱚᱛᱚ ᱦᱚᱲ ᱵᱚᱛᱚᱨ ᱛᱮ ᱚᱸᱰᱮ ᱠᱷᱚᱱ ᱠᱚ ᱫᱟᱹᱲ ᱪᱟᱵᱟ ᱠᱮᱜᱼᱟ᱾ ᱟᱛᱳ ᱨᱮ ᱚᱱᱟ ᱠᱟᱛᱷᱟ ᱜᱚᱴᱟ ᱯᱟᱥᱱᱟᱣ ᱮᱱᱟ᱾ ᱫᱚᱥᱟᱨ ᱦᱤᱞᱳᱜ ᱠᱤᱪᱷᱩ ᱦᱚᱲ ᱠᱩᱧ ᱨᱮᱱᱟᱜ ᱨᱚᱦᱚᱥᱭᱚ ᱵᱟᱲᱟᱭ ᱠᱷᱟᱹᱛᱤᱨ ᱚᱱᱟ ᱠᱩᱧ ᱥᱩᱨ ᱠᱚ ᱪᱟᱞᱟᱣ ᱮᱱᱟ ᱟᱨ ᱢᱤᱫ ᱦᱚᱲ ᱵᱟᱞᱴᱤ ᱠᱩᱧ ᱵᱷᱤᱛᱤᱨ ᱛᱮ ᱟᱬᱜᱚ ᱠᱮᱜᱼᱟᱭ᱾ ᱛᱚ ᱟᱹᱰᱤ ᱟᱥᱚᱞ ᱛᱮ ᱵᱟᱞᱴᱤ ᱯᱮᱨᱮᱡ ᱫᱟᱜ ᱨᱟᱠᱟᱵ ᱮᱱᱟ᱾ ᱚᱱᱟ ᱨᱮᱱᱟᱜ ᱠᱤᱪᱷᱩ ᱜᱷᱟᱹᱲᱤᱡ ᱯᱚᱨᱮ ᱴᱟᱴᱠᱟ ᱜᱮ ᱠᱩᱧ ᱵᱷᱤᱛᱤᱨ ᱠᱷᱚᱱ ᱫᱟᱜ ᱪᱮᱛᱟᱱ ᱥᱮᱱ ᱩᱪᱷᱞᱟᱹᱣ ᱨᱟᱠᱟᱵ ᱮᱱᱟ᱾ ᱚᱱᱟ ᱧᱮᱞᱛᱮ ᱩᱱᱠᱩ ᱦᱚᱲ ᱦᱚᱸ ᱵᱚᱛᱚᱨ ᱛᱮ ᱚᱸᱰᱮ ᱠᱷᱚᱱ ᱠᱚ ᱫᱟᱹᱲ ᱪᱟᱵᱟ ᱠᱮᱜᱼᱟ ᱟᱨ ᱠᱚ ᱵᱟᱰᱟᱭ ᱠᱮᱜᱼᱟ ᱡᱮ ᱥᱟᱹᱨᱤᱜᱮ ᱚᱸᱰᱮ ᱫᱚ ᱠᱩᱧ ᱨᱤᱱᱤᱡ ᱵᱷᱩᱛ ᱢᱮᱱᱟᱭᱟ᱾ ᱩᱱ ᱠᱷᱚᱱ ᱚᱱᱟ ᱠᱩᱧ ᱫᱚ ᱵᱷᱩᱛ ᱠᱩᱧ ᱢᱮᱱᱛᱮ ᱠᱚ ᱧᱩᱛᱩᱢᱟᱫᱼᱟ᱾ ᱚᱱᱟ ᱠᱩᱧ ᱥᱩᱨ ᱛᱮ ᱚᱠᱚᱭ ᱦᱚᱸ ᱵᱟᱠᱚ ᱪᱟᱞᱟᱣ ᱞᱮᱱᱟ᱾ ᱢᱤᱫ ᱫᱤᱱ ᱯᱤᱝᱠᱩ ᱧᱩᱛᱩᱢᱟᱱ ᱢᱤᱫ ᱜᱤᱫᱽᱨᱟᱹ ᱟᱡ ᱜᱚᱲᱚᱢ ᱵᱩᱰᱷᱤ ᱴᱷᱮᱱ ᱚᱱᱟ ᱟᱹᱛᱩ ᱛᱮ ᱦᱮᱡ ᱮᱱᱟᱭ᱾ ᱡᱚᱠᱷᱚᱱ ᱩᱱᱤ ᱜᱤᱫᱽᱨᱟᱹ ᱠᱚ ᱥᱟᱞᱟᱜ ᱵᱚᱞ ᱮ ᱠᱷᱮᱞ ᱠᱟᱱ ᱛᱟᱦᱮᱸᱫ, ᱟᱡᱟᱜ ᱵᱚᱞ ᱫᱚ ᱠᱩᱧ ᱥᱩᱨ ᱛᱮ ᱪᱟᱞᱟᱣ ᱮᱱᱟ᱾ ᱩᱱᱤ ᱚᱱᱟ ᱵᱚᱞ ᱟᱹᱜᱩ ᱠᱩᱧ ᱥᱩᱨ ᱮ ᱪᱟᱞᱟᱣ ᱮᱱᱟ᱾ ᱡᱷᱚᱛᱚ ᱜᱤᱫᱽᱨᱟᱹ ᱠᱩᱧ ᱴᱷᱮᱱ ᱪᱟᱞᱟᱜ ᱠᱚ ᱢᱟᱱᱟ ᱠᱮᱫᱮ ᱨᱮᱦᱚᱸ, ᱩᱱᱤ ᱵᱟᱭ ᱟᱸᱡᱚᱢ ᱞᱮᱫᱼᱟ ᱟᱨ ᱚᱸᱰᱮ ᱪᱟᱞᱟᱣ ᱠᱟᱛᱮ ᱠᱩᱧ ᱮ ᱩᱭᱩᱝ ᱠᱮᱜᱼᱟ᱾ ᱟᱨᱮ ᱵᱟᱦ, ᱛᱤᱱᱟᱹᱜ ᱪᱚᱨᱚᱠ ᱠᱩᱧ ᱠᱟᱱᱟ! ᱱᱚᱣᱟ ᱨᱮᱱᱟᱜ ᱫᱟᱜ ᱦᱚᱸ ᱛᱤᱱᱟᱹᱜ ᱯᱷᱟᱨᱪᱟᱼᱟ᱾ ᱟᱯᱮ ᱱᱚᱰᱮ ᱫᱮᱞᱟ ᱦᱤᱡᱩᱜ ᱯᱮ, ᱱᱚᱣᱟ ᱯᱷᱟᱨᱪᱟ ᱫᱟᱜ ᱵᱚ ᱧᱩᱭᱟ᱾ ᱤᱧ ᱢᱟ ᱫᱟᱜ ᱛᱮᱛᱟᱝ ᱛᱮ ᱠᱟᱴᱟ ᱠᱚ ᱨᱚᱲ ᱪᱟᱵᱟᱭᱮᱱ ᱛᱤᱧᱟ᱾ ᱵᱟᱝᱟ, ᱵᱟᱝᱟ, ᱟᱞᱮ ᱚᱸᱰᱮ ᱵᱟᱞᱮ ᱪᱟᱞᱟᱜᱼᱟ᱾ ᱯᱤᱝᱠᱩ, ᱟᱢ ᱦᱚᱸ ᱚᱸᱰᱮ ᱠᱷᱚᱱ ᱞᱚᱜᱚᱱ ᱦᱤᱡᱩᱜ ᱢᱮ, ᱚᱱᱟ ᱫᱚ ᱵᱷᱩᱛ ᱠᱩᱧ ᱠᱟᱱᱟ᱾ ᱟᱨᱮ, ᱤᱧ ᱦᱚᱸ ᱱᱚᱣᱟ ᱠᱩᱧ ᱵᱤᱥᱚᱭ ᱛᱮ ᱞᱟᱹᱭᱟᱹᱧ ᱯᱮ᱾ ᱱᱚᱣᱟ ᱫᱚ ᱵᱷᱩᱛ ᱠᱩᱧ ᱪᱮᱫᱟᱜ ᱠᱚ ᱞᱟᱹᱭᱟᱜ ᱠᱟᱱᱟ? ᱟᱡ ᱨᱮᱱ ᱜᱟᱛᱮ ᱠᱚ ᱡᱚᱛᱚ ᱠᱟᱛᱷᱟ ᱠᱚ ᱢᱮᱛᱟ ᱫᱮᱭᱟ᱾ ᱯᱤᱝᱠᱩ ᱢᱚᱱᱮᱨᱮ ᱥᱟᱹᱨᱤ ᱠᱟᱛᱷᱟ ᱵᱟᱲᱟᱭ ᱥᱟᱱᱟ ᱠᱮᱫᱮᱭᱟ᱾ ᱟᱨᱮ ᱭᱟᱨ, ᱟᱯᱮ ᱦᱚᱸ ᱛᱤᱱᱟᱹᱜ ᱯᱮ ᱵᱚᱛᱚᱨᱚᱜ ᱠᱟᱱᱟ? ᱦᱤᱡᱩᱜ ᱯᱮ, ᱱᱚᱣᱟ ᱠᱩᱧ ᱨᱮᱱᱟᱜ ᱥᱚᱛᱚ ᱠᱟᱛᱷᱟ ᱯᱮ ᱵᱟᱲᱟᱭ ᱡᱚᱝᱟ᱾ ᱵᱟᱝᱟ ᱯᱤᱝᱠᱩ, ᱟᱛᱳ ᱦᱚᱲ ᱦᱚᱸ ᱱᱚᱣᱟ ᱥᱚᱛᱚ ᱠᱟᱛᱷᱟ ᱵᱟᱲᱟᱭ ᱞᱟᱹᱜᱤᱫ ᱠᱚ ᱪᱮᱥᱴᱟ ᱞᱮᱫᱼᱟ, ᱢᱮᱱᱠᱷᱟᱱ ᱩᱱᱠᱩ ᱦᱚᱸᱠᱚ ᱵᱟᱲᱟᱭ ᱠᱮᱫᱼᱟ ᱡᱮ ᱱᱚᱰᱮ ᱜᱮ ᱥᱟᱹᱨᱤᱜᱮ ᱵᱷᱩᱛ ᱢᱮᱱᱟᱭᱟ᱾ ᱪᱚᱞᱚ, ᱟᱢ ᱦᱚᱸ ᱪᱚᱞᱚ ᱞᱚᱜᱚᱱ ᱱᱚᱰᱮ ᱠᱷᱚᱱ᱾ ᱡᱷᱚᱛᱚ ᱜᱤᱫᱽᱨᱟᱹ ᱚᱸᱰᱮ ᱠᱷᱚᱱ ᱢᱟᱠᱚ ᱦᱮᱡ ᱪᱟᱵᱟᱭᱮᱱᱟ, ᱢᱮᱱᱠᱷᱟᱱ ᱩᱱᱤ ᱥᱚᱛᱚ ᱵᱟᱲᱟᱭ ᱨᱮᱱᱟᱜ ᱤᱪᱪᱷᱟᱹ ᱵᱟᱝ ᱪᱟᱵᱟ ᱞᱮᱱ ᱛᱟᱭᱟ᱾ ᱟᱹᱭᱩᱵ ᱮᱱ ᱯᱚᱨᱮ ᱠᱩᱧ ᱨᱮᱱᱟᱜ ᱥᱚᱛᱚ ᱵᱟᱲᱟᱭ ᱞᱟᱹᱜᱤᱫ ᱮ ᱚᱰᱚᱠ ᱥᱮᱱ ᱮᱱᱟᱭ᱾ ᱠᱩᱧ ᱥᱮᱴᱮᱨᱚᱜ ᱨᱮᱱᱟᱜ ᱠᱤᱪᱷᱤ ᱡᱷᱟᱹᱞ ᱠᱷᱚᱱ ᱜᱮ ᱪᱮᱫ ᱪᱚᱭ ᱦᱤᱞᱟᱹᱜ ᱜᱮ ᱧᱮᱧᱟᱢ ᱠᱮᱫᱮᱭᱟ᱾ ᱢᱤᱫᱴᱤᱡ ᱫᱟᱨᱮ ᱫᱟᱱᱟᱝ ᱠᱷᱚᱱ ᱪᱩᱠᱩ ᱠᱟᱛᱮ ᱧᱮᱞ ᱠᱮᱫᱮᱭᱟᱭ ᱢᱤᱫᱴᱤᱡ ᱪᱤᱞᱤ ᱪᱚ ᱠᱩᱧ ᱥᱩᱨ ᱨᱮ ᱛᱤᱸᱜᱩ ᱟᱠᱟᱱᱟᱭ᱾ ᱯᱤᱝᱠᱩ ᱵᱟᱝ ᱵᱚᱛᱚᱨ ᱠᱟᱛᱮ ᱟᱡ ᱥᱩᱨ ᱛᱮ ᱪᱟᱞᱟᱣ ᱮᱱᱟ ᱟᱨ ᱮ ᱠᱩᱞᱤ ᱠᱮᱫᱮᱭᱟ᱾ ᱚᱠᱚᱭ ᱠᱟᱱᱟᱢ? ᱟᱨ ᱱᱚᱰᱮ ᱫᱚ ᱪᱮᱫ ᱮᱢ ᱪᱤᱠᱟᱹᱭᱮᱫᱼᱟ? ᱟᱨᱮ ᱜᱤᱫᱽᱨᱟᱹ, ᱤᱧ ᱫᱩᱧ ᱵᱷᱩᱛ ᱠᱟᱱᱟ ᱟᱨ ᱱᱚᱣᱟ ᱠᱩᱧ ᱨᱤᱧ ᱛᱟᱦᱮᱱ ᱠᱟᱱᱟ᱾ ᱚᱦᱚ, ᱛᱚᱵᱮ ᱟᱢ ᱜᱮ ᱱᱚᱣᱟ ᱠᱩᱧ ᱨᱤᱱᱤᱡ ᱵᱷᱩᱛ ᱫᱚ? ᱟᱢ ᱱᱚᱰᱮ ᱪᱮᱫᱟᱜ ᱮᱢ ᱛᱟᱦᱮᱱ ᱠᱟᱱᱟ? ᱟᱨ ᱪᱮᱫᱟᱜ ᱦᱚᱲᱮᱢ ᱵᱚᱛᱚᱨ ᱦᱚᱪᱚᱭᱮᱫ ᱠᱚᱣᱟ? ᱟᱨᱮ, ᱤᱧ ᱫᱚ ᱚᱠᱚᱭ ᱦᱚᱸ ᱵᱟᱹᱧ ᱵᱚᱛᱚᱨ ᱦᱚᱪᱚᱭᱮᱫ ᱠᱚᱣᱟ᱾ ᱦᱚᱲ ᱟᱠᱚ ᱟᱠᱚ ᱛᱮ ᱵᱚᱛᱚᱨ ᱠᱟᱛᱮ ᱠᱚ ᱫᱟᱹᱲ ᱡᱚᱝ ᱠᱟᱱᱟ᱾ ᱤᱧ ᱢᱟ ᱟᱞᱮ ᱚᱲᱟᱜ ᱦᱚᱲ ᱥᱟᱞᱟᱜ ᱤᱧ ᱛᱟᱦᱮᱱ ᱠᱟᱱᱟ, ᱢᱮᱱᱠᱷᱟᱱ ᱤᱧ ᱫᱩᱧ ᱟᱫ ᱟᱠᱟᱱᱟ᱾ ᱩᱱᱠᱩ ᱯᱟᱸᱡᱟ ᱯᱟᱸᱡᱟ ᱛᱮ ᱱᱚᱣᱟ ᱠᱩᱧ ᱨᱮ ᱦᱮᱡ ᱠᱟᱛᱮᱧ ᱩᱠᱩ ᱞᱮᱱᱟ᱾ ᱤᱧ ᱫᱚ ᱚᱠᱚᱭ ᱦᱚᱸ ᱵᱟᱹᱧ ᱵᱚᱛᱚᱨ ᱦᱚᱪᱚᱭᱮᱫ ᱠᱚᱣᱟ᱾ ᱤᱧ ᱢᱟ ᱠᱷᱮᱞ ᱡᱚᱝ ᱠᱟᱱ ᱛᱟᱦᱮᱸᱫ, ᱢᱮᱱᱠᱷᱟᱱ ᱦᱚᱲ ᱵᱚᱛᱚᱨ ᱛᱮᱠᱚ ᱫᱟᱹᱲ ᱡᱚᱝ ᱠᱟᱱᱟ᱾ ᱤᱧ ᱢᱟ ᱩᱱᱠᱩ ᱥᱟᱞᱟᱜ ᱜᱟᱛᱮ ᱥᱟᱱᱟᱧ ᱠᱟᱱ ᱛᱟᱦᱮᱸᱫ᱾ ᱩᱱᱠᱩ ᱤᱧᱨᱮᱱ ᱚᱲᱟᱜ ᱦᱚᱲ ᱯᱟᱸᱡᱟ ᱧᱟᱢ ᱠᱚ ᱜᱚᱲᱚᱣᱟᱹᱧᱟ᱾ ᱩᱱᱠᱩ ᱢᱟ ᱟᱹᱣᱨᱤ ᱠᱷᱚᱱ ᱜᱮ ᱵᱚᱛᱚᱨ ᱛᱮᱠᱚ ᱫᱟᱹᱲ ᱡᱚᱝ ᱠᱟᱱᱟ᱾ ᱟᱨᱮ, ᱟᱢ ᱟᱞᱚᱢ ᱵᱷᱟᱹᱵᱤᱜᱼᱟ, ᱤᱧ ᱟᱢᱤᱡ ᱜᱟᱛᱮᱧ ᱵᱮᱱᱟᱜᱼᱟ ᱟᱨ ᱟᱢᱨᱮᱱ ᱚᱲᱟᱜ ᱦᱚᱲ ᱯᱟᱸᱡᱟ ᱧᱟᱢᱤᱧ ᱜᱚᱲᱚ ᱟᱢᱟ᱾ ᱩᱱᱠᱩ ᱫᱚ ᱚᱠᱟ ᱛᱮᱠᱚ ᱪᱟᱞᱟᱣ ᱟᱠᱟᱱᱟ? ᱩᱱᱠᱩ ᱫᱚ ᱵᱤᱨ ᱥᱮᱱ ᱠᱚ ᱪᱟᱞᱟᱣ ᱟᱠᱟᱱᱟ, ᱢᱮᱱᱠᱷᱟᱱ ᱤᱧ ᱦᱩᱰᱤᱧ ᱜᱮᱛᱮ ᱚᱱᱟ ᱦᱚᱨ ᱫᱚ ᱵᱟᱹᱧ ᱵᱟᱰᱟᱭᱟ᱾ ᱟᱪᱪᱷᱟ, ᱴᱷᱤᱠ ᱜᱮᱭᱟ, ᱤᱧ ᱚᱸᱰᱮᱧ ᱤᱫᱤ ᱢᱮᱭᱟ᱾ ᱚᱱᱟ ᱞᱟᱹᱭ ᱠᱟᱛᱮ ᱯᱤᱝᱠᱩ ᱩᱱᱤ ᱵᱷᱩᱛ ᱜᱤᱫᱽᱨᱟᱹ ᱵᱤᱨ ᱥᱮᱱᱮ ᱤᱫᱤ ᱠᱮᱫᱮᱭᱟ᱾ ᱫᱚᱥᱟᱨ ᱦᱤᱞᱳᱜ ᱥᱮᱛᱟᱜ ᱟᱛᱳ ᱦᱚᱲ ᱠᱚ ᱦᱚᱦᱚ ᱡᱟᱣᱨᱟ ᱠᱟᱛᱮ ᱠᱩᱧ ᱨᱮᱱᱟᱜ ᱥᱚᱛᱚ ᱠᱟᱛᱷᱟᱭ ᱵᱟᱲᱟᱭ ᱦᱚᱪᱚ ᱠᱮᱫ ᱠᱚᱣᱟ᱾ ᱟᱛᱳ ᱦᱚᱲ ᱩᱱᱤ ᱵᱷᱩᱛ ᱵᱤᱥᱚᱭ ᱛᱮ ᱵᱟᱲᱟᱭ ᱠᱟᱛᱮ ᱠᱚ ᱠᱩᱥᱤᱭᱮᱱᱟ᱾ ᱡᱟᱹᱥᱛᱤ ᱠᱩᱥᱤ ᱢᱟ ᱚᱱᱟ ᱠᱷᱟᱹᱛᱤᱨ ᱡᱮ ᱫᱩᱥᱨᱟᱹ ᱛᱮ ᱟᱠᱚᱣᱟᱜ ᱠᱩᱧ ᱠᱚ ᱧᱟᱢ ᱨᱩᱣᱟᱹᱲ ᱠᱮᱫᱼᱟ᱾ ᱥᱚᱛᱚ ᱵᱟᱝ ᱵᱟᱰᱟᱭ ᱠᱟᱛᱮ ᱡᱟᱦᱟᱱᱟᱜ ᱠᱟᱛᱷᱟ ᱨᱮ ᱯᱟᱹᱛᱭᱟᱹᱣ ᱫᱚ ᱟᱞᱚᱯᱮ ᱫᱚᱦᱚᱭ ᱢᱟ᱾